ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱚᱣᱟ ᱪᱤᱛᱟᱹᱨ ᱡᱟᱦᱟᱸ ᱵᱚᱱ ᱧᱮᱞ ᱧᱟᱢ ᱮᱫᱟ, ᱱᱚᱣᱟ ᱫᱚ ᱠᱳᱞᱠᱟᱛᱟ ᱟᱪᱟᱨᱡᱚ ᱥᱚᱫᱚᱱ ᱥᱟᱢᱟᱝ ᱨᱮ ᱡᱟᱦᱟᱸ ᱫᱚ ᱮᱥᱮᱥᱥᱤ ᱵᱟᱨᱮᱛᱮ, ᱥᱟᱱᱛᱟᱲᱤ ᱢᱤᱰᱤᱭᱟᱢ ᱮᱥᱮᱥᱥᱤ ᱵᱟᱨᱮᱛᱮ ᱡᱟᱦᱟᱸ ᱱᱤᱭᱳᱜᱽ ᱨᱮᱱᱟᱜ ᱠᱟᱹᱢᱤ ᱦᱚᱨᱟ ᱪᱟᱞᱟᱜ ᱠᱟᱱᱟ, ᱚᱱᱟ ᱤᱫᱤ ᱠᱟᱛᱮ ᱜᱮ West Bengal Santal Teachers Association ᱥᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱱᱚᱰᱮ ᱜᱟᱯᱟᱞᱢᱟᱨᱟᱣ ᱞᱟᱹᱜᱤᱫ ᱛᱮᱠᱚ ᱥᱮᱴᱮᱨ ᱞᱮᱱᱟ᱾ ᱚᱠᱟ ᱚᱠᱟ ᱥᱟᱛᱟᱢ ᱟᱛᱮ ᱠᱚ ᱜᱟᱯᱟᱞᱢᱟᱨᱟᱣ ᱠᱮᱫᱟ, ᱪᱮᱫ ᱠᱚᱜᱮ ᱵᱟᱝ ᱠᱚ ᱜᱟᱯᱟᱞᱢᱟᱨᱟᱣ ᱠᱮᱫᱟ, ᱚᱱᱟ ᱠᱚ ᱠᱟᱛᱷᱟ ᱜᱮ ᱩᱱᱠᱩ ᱠᱚᱴᱷᱮᱱ ᱵᱚᱱ ᱵᱟᱲᱟᱭᱟ᱾ ᱟᱵᱚ ᱥᱟᱱᱟᱢ ᱠᱚᱜᱮ ᱵᱚᱱ ᱵᱟᱰᱟᱭᱟ ᱡᱮ ᱯᱚᱪᱷᱤᱢ ᱵᱟᱝᱞᱟ ᱨᱮ ᱡᱟᱦᱟᱸ ᱥᱟᱱᱛᱟᱲᱤ ᱢᱤᱰᱤᱭᱟᱢ ᱥᱠᱩᱞ ᱠᱚ ᱢᱮᱱᱟᱜᱼᱟ, ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱᱟᱜ ᱡᱟᱦᱟᱸ ᱯᱨᱟᱭᱢᱟᱨᱤ ᱟᱨ ᱟᱯᱟᱨ ᱯᱨᱟᱭᱢᱟᱨᱤ ᱥᱮ HS ᱞᱮᱵᱮᱞ ᱨᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱚᱱᱟᱨᱮ ᱢᱟᱪᱮᱫ ᱵᱟᱦᱟᱞ ᱠᱚ ᱞᱟᱹᱜᱤᱫ ᱫᱤᱨᱜᱷᱚᱫᱤᱱ ᱟᱵᱚ ᱟᱱᱫᱳᱞᱚᱱ ᱟᱠᱟᱫᱟ ᱵᱚᱱ, ᱫᱟᱹᱵᱤ ᱵᱚᱱ ᱫᱚᱦᱚ ᱞᱮᱫᱟ᱾ ᱚᱱᱟ ᱥᱚᱨᱜᱚᱛ ᱛᱮ ᱮᱥᱮᱥᱥᱤ ᱥᱠᱩᱞ ᱥᱟᱨᱵᱷᱤᱥ ᱠᱚᱢᱤᱥᱚᱱ ᱡᱟᱦᱟᱸ ᱯᱚᱨᱤᱠᱠᱷᱟᱭ ᱦᱟᱛᱟᱣ ᱞᱮᱫᱼᱟ, ᱚᱱᱟ ᱨᱮᱱᱟᱜ ᱨᱮᱡᱟᱞᱴ ᱩᱰᱩᱠ ᱠᱟᱱᱟ᱾ ᱢᱮᱱᱠᱷᱟᱱ ᱨᱮᱡᱟᱞᱴ ᱨᱮ ᱡᱟᱦᱟᱸ ᱵᱚᱱ ᱧᱮᱞ ᱧᱟᱢ ᱮᱫᱟ ᱡᱮ ᱟᱵᱚᱨᱮᱱ ᱥᱟᱱᱛᱟᱲ ᱢᱤᱰᱤᱭᱟᱢ ᱞᱟᱹᱜᱤᱫ ᱡᱟᱦᱟᱸ ᱴᱤᱪᱟᱨ ᱠᱚᱠᱚ ᱱᱤᱭᱳᱜᱽ ᱠᱟᱱᱟ, ᱩᱱᱠᱩ ᱫᱚ ᱥᱟᱹᱨᱤ ᱥᱟᱹᱨᱤ ᱜᱮ ᱥᱟᱱᱛᱟᱲᱤ ᱠᱚ ᱯᱟᱹᱨᱥᱤ ᱠᱚ ᱵᱟᱰᱟᱭᱟ ᱥᱮ ᱵᱟᱝᱟ, ᱱᱚᱣᱟ ᱞᱟᱹᱜᱤᱫ ᱢᱤᱫᱴᱮᱱ ᱫᱤᱜᱽᱫᱷᱟᱹ ᱥᱮ ᱦᱤᱫᱤᱡ ᱥᱮᱴᱮᱨ ᱟᱠᱟᱱᱟ᱾ ᱱᱚᱣᱟ ᱠᱚ ᱞᱮᱠᱟᱛᱮ ᱡᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱᱟᱜ ᱯᱩᱥᱴᱟᱹᱣ ᱥᱟᱺᱦᱤᱡ ᱮᱥᱮᱥᱥᱤ ᱵᱟ ᱥᱠᱩᱞ ᱥᱟᱨᱵᱷᱤᱥ ᱠᱚᱢᱤᱥᱚᱱ ᱢᱮᱱ ᱦᱩᱭ ᱟᱠᱟᱱᱟ ᱡᱮ ᱡᱟᱦᱟᱸᱭ ᱠᱚ ᱥᱟᱱᱛᱟᱲᱤ ᱯᱟᱹᱨᱥᱤ ᱵᱟᱠᱚ ᱵᱟᱰᱟᱭᱟ ᱥᱮ ᱥᱟᱱᱛᱟᱲᱤ ᱯᱟᱹᱨᱥᱤ ᱞᱮᱠᱟᱛᱮ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱥᱮ ᱜᱨᱮᱡᱩᱭᱮᱥᱚᱱ ᱨᱮᱦᱚᱸ ᱥᱟᱱᱛᱟᱲᱤ ᱵᱟᱹᱱᱩᱜ ᱛᱟᱠᱚᱣᱟ, ᱚᱱᱠᱟᱱ ᱢᱟᱪᱮᱫ ᱠᱚ ᱡᱮᱱᱚ ᱵᱟᱠᱚ ᱵᱟᱦᱟᱞᱚᱜ ᱢᱟ᱾ ᱮᱵᱚᱝ ᱯᱩᱥᱴᱟᱹᱣ ᱥᱟᱺᱦᱤᱡ ᱜᱮ ᱟᱵᱚᱨᱮᱱ ᱱᱚᱰᱮ ᱨᱮᱱ ᱡᱟᱦᱟᱸᱭ ᱪᱮᱭᱟᱨᱢᱮᱱ ᱢᱮᱱᱟᱭᱟ, ᱩᱱᱤ ᱦᱚᱸᱭ ᱢᱮᱱ ᱟᱠᱟᱫᱟ, ᱵᱟᱝᱟ, ᱱᱚᱣᱟ ᱜᱮ ᱠᱨᱟᱭᱴᱮᱨᱤᱭᱟ ᱫᱚᱦᱚ ᱦᱩᱭ ᱟᱠᱟᱱᱟ᱾ ᱮᱱᱛᱮ ᱨᱮᱦᱚᱸ ᱧᱮᱞ ᱦᱩᱭᱩᱜ ᱠᱟᱱᱟ ᱡᱟᱛᱮ ᱚᱱᱠᱟᱱ ᱦᱚᱲ ᱥᱟᱱᱛᱟᱲᱤ ᱢᱤᱰᱤᱭᱟᱢ ᱨᱮ ᱵᱟᱠᱚ ᱪᱟᱞᱟᱜ ᱢᱟ ᱵᱟ ᱢᱟᱪᱮᱫ ᱞᱮᱠᱟᱛᱮ ᱵᱟᱠᱚ ᱵᱟᱦᱟᱞᱚᱜ ᱢᱟ᱾ ᱟᱨ ᱱᱚᱣᱟ ᱥᱟᱶᱛᱮ ᱟᱵᱚᱣᱟᱜ ᱫᱟᱹᱵᱤ ᱠᱚ ᱫᱚᱦᱚ ᱦᱩᱭ ᱠᱟᱱᱟ ᱡᱮ ᱡᱟᱦᱟᱸᱭ ᱥᱟᱱᱛᱟᱲᱤ ᱢᱤᱰᱤᱭᱟᱢ ᱨᱮᱱ ᱢᱟᱪᱮᱫ ᱠᱚ ᱵᱟᱦᱟᱞᱚᱜ ᱞᱟᱹᱜᱤᱫᱚᱜ ᱠᱟᱱᱟ, ᱩᱱᱠᱩ ᱫᱚ ᱩᱱᱠᱩᱣᱟᱜ ᱮᱯᱚᱭᱮᱱᱴᱢᱮᱱᱴ ᱨᱮᱫᱚ ᱥᱟᱱᱛᱟᱲᱤ ᱢᱤᱰᱤᱭᱟᱢ ᱞᱟᱹᱜᱤᱫ ᱜᱮ ᱡᱮᱱᱚ ᱩᱞᱞᱮᱠᱷ ᱛᱟᱦᱮᱱ ᱢᱟ᱾ ᱱᱚᱣᱟ ᱠᱚᱦᱚᱸ ᱢᱮᱱ ᱟᱠᱟᱫᱟᱭ ᱡᱮ ᱧᱮᱞ ᱦᱩᱭᱩᱜ ᱠᱟᱱᱟ ᱡᱟᱛᱮ ᱡᱟᱦᱟᱸᱭ ᱠᱚ ᱮᱯᱚᱭᱮᱱᱴᱢᱮᱱᱴ ᱠᱚ ᱧᱟᱢᱟ, ᱚᱱᱟ ᱮᱯᱚᱭᱮᱱᱴᱢᱮᱱᱴ ᱚᱛᱷᱚᱨᱤᱴᱤ ᱫᱚ ᱢᱚᱫᱽᱫᱷᱚ ᱥᱤᱠᱠᱷᱟ ᱯᱚᱨᱥᱚᱫᱽ, ᱢᱚᱫᱽᱫᱷᱚ ᱥᱤᱠᱠᱷᱟ ᱯᱚᱨᱥᱚᱫᱽ ᱢᱮᱱ ᱦᱩᱭ ᱟᱠᱟᱱᱟ ᱡᱮ ᱱᱚᱣᱟ ᱮᱯᱚᱭᱮᱱᱴᱢᱮᱱᱴ ᱡᱟᱦᱟᱸ ᱦᱩᱭᱩᱜᱼᱟ, ᱚᱱᱟ ᱮᱯᱚᱭᱮᱱᱴᱢᱮᱱᱴ ᱨᱮ ᱡᱮᱱᱚ ᱥᱟᱱᱛᱟᱲᱤ ᱢᱤᱰᱤᱭᱟᱢ ᱨᱮᱱᱟᱜ ᱠᱟᱛᱷᱟ ᱛᱟᱦᱮᱱ ᱢᱟ᱾ ᱛᱚ, ᱱᱚᱜᱼᱚ ᱱᱚᱣᱟ ᱠᱚ ᱫᱟᱹᱵᱤ ᱟᱛᱮᱫ ᱜᱮ ᱟᱵᱚ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱᱟᱜ ᱛᱮᱦᱮᱧ ᱟᱵᱚᱨᱮᱱ ᱪᱮᱭᱟᱨᱢᱮᱱ ᱱᱚᱰᱮ ᱥᱠᱩᱞ ᱥᱟᱨᱵᱷᱤᱥ ᱠᱚᱢᱤᱥᱚᱱ ᱨᱮᱱ ᱪᱮᱭᱟᱨᱢᱮᱱ ᱥᱟᱞᱟᱜ ᱧᱟᱯᱟᱢ ᱦᱩᱭ ᱠᱟᱱᱟ, ᱥᱚᱪᱤᱵᱽ ᱥᱟᱞᱟᱜ ᱧᱟᱯᱟᱢ ᱦᱩᱭ ᱠᱟᱱᱟ᱾ ᱟᱵᱚᱣᱟᱜ ᱡᱟᱦᱟᱸ ᱥᱢᱟᱨᱚᱠ ᱞᱤᱯᱤ, ᱩᱱᱤ ᱥᱢᱟᱨᱚᱠ ᱞᱤᱯᱤ ᱟᱵᱚ ᱮᱢ ᱦᱩᱭ ᱠᱟᱱᱟ ᱮᱵᱚᱝ ᱩᱱᱤ ᱦᱚᱸ ᱠᱷᱩᱥᱤ ᱡᱮ ᱥᱟᱹᱨᱤ ᱥᱟᱹᱨᱤ ᱜᱮ ᱛᱮᱦᱮᱧ ᱥᱟᱱᱛᱟᱲᱤ ᱢᱤᱰᱤᱭᱟᱢ ᱢᱤᱫᱴᱮᱱ ᱡᱟᱭᱜᱟ ᱨᱮᱵᱚᱱ ᱥᱮᱴᱮᱨ ᱫᱟᱲᱮ ᱠᱟᱣᱫᱟ ᱮᱵᱚᱝ ᱥᱟᱱᱟᱢ ᱠᱚᱣᱟᱜ ᱜᱚᱲᱚ ᱦᱚᱸ ᱞᱟᱹᱠᱛᱤ ᱢᱮᱱᱟᱜᱼᱟ᱾ ᱤᱧ ᱫᱩᱧ ᱢᱚᱱᱮᱭᱟ ᱡᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱥᱟᱶᱛᱮ ᱟᱨᱦᱚᱸ ᱮᱴᱟᱜ ᱜᱟᱛᱮ ᱜᱟᱶᱛᱟ ᱡᱟᱦᱟᱸ ᱞᱟᱲᱟᱣᱱᱟ ᱨᱮ ᱥᱟᱱᱛᱟᱲᱤ ᱯᱟᱹᱨᱥᱤ ᱪᱟᱨᱪᱟ ᱨᱮ ᱥᱮ ᱢᱤᱰᱤᱭᱟᱢ ᱞᱮᱠᱟᱛᱮ ᱡᱟᱦᱟᱸ ᱥᱟᱱᱛᱟᱲᱤ ᱯᱟᱹᱨᱥᱤ ᱤᱛᱩᱜ ᱠᱟᱱ, ᱢᱟᱱᱮ ᱞᱟᱦᱟ ᱤᱫᱤᱜ ᱠᱟᱱ, ᱱᱚᱣᱟ ᱨᱮᱵᱚᱱ ᱜᱚᱲᱚᱜ ᱠᱟᱱᱟ ᱟᱨ ᱦᱟᱯᱮᱱ ᱫᱤᱱ ᱨᱮᱵᱚᱱ ᱜᱚᱲᱚ ᱨᱮᱵᱚᱱ ᱛᱟᱦᱮᱱᱟ᱾ ᱛᱤᱦᱤᱧ ᱫᱚ ᱛᱟᱦᱚᱞᱮ ᱱᱚᱣᱟ ᱧᱟᱯᱟᱢ ᱨᱮᱫᱚ ᱚᱠᱚᱭ ᱚᱠᱚᱭ ᱱᱚᱣᱟ ᱧᱟᱯᱟᱢ ᱨᱮᱫᱚ ᱵᱷᱤᱛᱨᱤ ᱵᱚᱞᱚ ᱦᱩᱭ ᱞᱮᱱᱟ? ᱱᱚᱰᱮ ᱫᱚ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱤᱧ ᱯᱟᱨᱥᱮᱛ ᱞᱮᱠᱟᱧ ᱛᱟᱦᱮᱸ ᱠᱟᱱᱟ ᱟᱨ ᱵᱷᱟᱭᱤᱥ ᱯᱨᱮᱥᱤᱰᱮᱱᱴ ᱞᱮᱠᱟᱛᱮ ᱟᱵᱚᱭᱤᱡ ᱵᱳᱭᱫᱚᱱᱟᱛᱷ ᱦᱟᱸᱥᱫᱟ ᱜᱚᱢᱠᱮᱭ ᱛᱟᱦᱮᱸ ᱠᱟᱱ ᱛᱟᱵᱚᱱᱟ᱾ ᱩᱱᱤ ᱫᱚ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱸ ᱟᱵᱚᱭᱤᱡ ᱡᱚᱜᱚ ᱯᱟᱨᱟᱱᱤᱠ, ᱯᱟᱨᱜᱟᱱᱟ ᱵᱟᱵᱟ ᱠᱟᱱ ᱛᱟᱵᱚᱱᱟᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ᱾ ᱟᱨ ᱦᱩᱜᱽᱞᱤ ᱠᱷᱚᱱᱟᱜ ᱟᱨ ᱵᱟᱸᱠᱩᱲᱟ, ᱯᱩᱨᱩᱞᱤᱭᱟᱹ ᱠᱷᱚᱱᱟᱜ ᱟᱵᱚᱨᱮᱱ ᱥᱚᱦᱮᱫ ᱠᱚᱠᱚ ᱦᱮᱡ ᱟᱠᱟᱱ ᱛᱟᱵᱚᱱᱟ ᱱᱚᱣᱟ ᱛᱮᱦᱮᱧᱟᱜ ᱜᱟᱞᱢᱟᱨᱟᱣ ᱨᱮ ᱥᱟᱹᱠᱷᱤ ᱥᱚᱵᱷᱟ ᱞᱟᱹᱜᱤᱫ᱾ ᱟᱪᱪᱷᱟ ᱜᱚᱢᱠᱮ, ᱟᱢ ᱴᱷᱮᱱ ᱠᱟᱹᱴᱤᱡ ᱤᱧ ᱵᱟᱲᱟᱭ ᱞᱟᱹᱜᱤᱫ ᱡᱮ ᱱᱚᱜᱼᱚᱭ ᱥᱟᱱᱛᱟᱲᱤ ᱛᱮ ᱢᱟᱪᱮᱫ ᱵᱟᱦᱟᱞ ᱨᱮᱱᱟᱜ ᱠᱟᱹᱢᱤ ᱦᱚᱨᱟ ᱛᱚ ᱡᱟᱦᱟᱸ ᱟᱸᱡᱚᱢᱚᱜ ᱠᱟᱱᱟ ᱥᱮ ᱵᱩᱡᱷᱟᱹᱜ ᱠᱟᱱᱟ ᱡᱮ ᱥᱚᱨᱠᱟᱨ ᱯᱟᱦᱴᱟ ᱠᱷᱚᱱᱟᱜ ᱚᱞᱨᱮᱰᱤ ᱥᱟᱵ ᱜᱚᱫᱚᱜ ᱠᱟᱱᱟ᱾ ᱟᱫᱚ ᱚᱱᱟ ᱛᱤᱱᱟᱹᱜ ᱜᱟᱱ ᱥᱚᱴᱷᱤᱠ ᱵᱷᱟᱵᱽᱛᱮ ᱦᱩᱭᱩᱜ ᱞᱮᱠᱟ ᱢᱚᱱᱮ ᱦᱩᱭᱩᱜ ᱠᱟᱱᱟ ᱚᱱᱟ ᱠᱟᱹᱢᱤ ᱦᱚᱨᱟ? ᱡᱚᱛᱚ ᱠᱷᱚᱱ ᱫᱚ ᱢᱟᱱᱮ ᱱᱚᱣᱟ ᱫᱚ ᱢᱟᱨᱟᱝ ᱠᱟᱛᱷᱟ ᱠᱟᱱᱟ ᱡᱮ ᱵᱷᱟᱨᱚᱛ ᱫᱤᱥᱚᱢ ᱨᱮ, ᱯᱚᱥᱪᱤᱢ ᱵᱟᱝᱞᱟ ᱨᱮ ᱱᱤᱭᱟᱹ ᱜᱮ ᱥᱟᱱᱛᱟᱲ ᱢᱟᱫᱽᱫᱷᱚᱢ ᱨᱮᱱᱟᱜ, ᱥᱟᱱᱛᱟᱲ ᱯᱟᱹᱨᱥᱤ ᱨᱮᱱᱟᱜ, ᱥᱟᱱᱛᱟᱲ ᱢᱤᱰᱤᱭᱟᱢ ᱨᱮᱱᱟᱜ ᱱᱚᱣᱟ ᱜᱮ ᱯᱨᱚᱛᱷᱚᱢ SSC ᱵᱤᱱᱤᱰ ᱦᱩᱭᱮᱱᱟ, ᱡᱟᱦᱟᱸᱛᱮ ᱥᱟᱱᱛᱟᱲ ᱢᱟᱪᱮᱫ ᱵᱚᱱ ᱧᱟᱢ ᱠᱚᱣᱟ, ᱡᱟᱦᱟᱸ ᱠᱚᱛᱮ ᱛᱮᱦᱮᱧ ᱟᱵᱚᱨᱮᱱ ᱯᱨᱤ ᱯᱨᱟᱭᱢᱟᱨᱤ ᱠᱷᱚᱱ ᱵᱤᱥᱥᱚᱵᱤᱫᱽᱫᱟᱞᱚᱭ ᱫᱷᱟᱹᱵᱤᱡ ᱟᱵᱚᱨᱮᱱ ᱯᱟᱹᱴᱷᱩᱣᱟᱹ ᱠᱚ ᱥᱮᱱ ᱟᱠᱟᱱᱟ, ᱩᱱᱠᱩ ᱫᱚ ᱡᱚᱛᱚ ᱜᱮ ᱯᱮᱨᱟ ᱴᱤᱪᱟᱨ ᱛᱟᱞᱟᱛᱮ ᱟᱹᱰᱤ ᱦᱟᱨᱠᱮᱛ ᱥᱟᱥᱮᱛ, ᱢᱟᱱᱮ ᱵᱤᱱ ᱯᱩᱛᱷᱤ, ᱵᱤᱱ ᱢᱟᱪᱮᱫ ᱟᱛᱮᱫ ᱜᱮ ᱦᱩᱭ ᱥᱮᱱ ᱟᱠᱟᱱ ᱛᱟᱦᱮᱸᱫ ᱠᱟᱱᱟ᱾ ᱢᱮᱱᱠᱷᱟᱱ ᱱᱚᱣᱟ ᱥᱚᱨᱠᱟᱨ ᱜᱮ ᱱᱚᱜᱼᱚᱭ ᱯᱳᱭᱞᱳ ᱱᱚᱜᱼᱚᱭ ᱮᱯᱚᱭᱮᱱᱴᱢᱮᱱᱴ ᱮ ᱮᱢᱟ ᱠᱚ ᱠᱟᱱᱟ ᱥᱟᱱᱛᱟᱲᱤ ᱢᱤᱰᱤᱭᱟᱢ ᱞᱟᱹᱜᱤᱫ᱾ ᱟᱫᱚ ᱱᱚᱣᱟ ᱢᱤᱰᱤᱭᱟᱢ ᱚᱠᱟ ᱞᱮᱠᱟ ᱠᱟᱛᱮᱫ ᱦᱩᱭ ᱫᱟᱲᱮᱭᱟᱜᱼᱟ, ᱱᱚᱣᱟ ᱫᱚ ᱥᱚᱨᱠᱟᱨ ᱴᱷᱮᱡ ᱦᱚᱸ ᱢᱤᱫᱴᱮᱱ ᱱᱟᱣᱟ ᱜᱮᱭᱟ᱾ ᱟᱨ ᱟᱵᱚ ᱴᱷᱮᱱ ᱢᱤᱫ ᱫᱚ ᱟᱹᱰᱤ ᱢᱟᱱᱮ ᱜᱚᱨᱚᱵᱽ ᱨᱮᱱᱟᱜ ᱱᱟᱣᱟ ᱡᱤᱱᱤᱥ ᱱᱚᱜᱼᱚᱭ ᱵᱚᱱ ᱧᱟᱢ ᱠᱮᱫᱟ᱾ ᱱᱚᱣᱟ ᱨᱮᱫᱚ ᱰᱷᱮᱨ ᱜᱮ ᱮᱛᱚᱢ ᱠᱚᱸᱭᱮ ᱦᱚᱸ ᱧᱮᱞᱚᱜᱚᱜ ᱠᱟᱱᱟ ᱡᱮ ᱯᱟᱞᱮᱱ ᱫᱚ ᱥᱟᱱᱛᱟᱲ ᱨᱚᱲ ᱠᱚ ᱵᱟᱰᱟᱭᱟ ᱥᱮ ᱵᱟᱝ, ᱦᱤᱫᱤᱡ ᱦᱤᱡᱩᱜ ᱠᱟᱱᱟ, ᱱᱚᱝᱠᱟᱱ ᱠᱮᱱᱰᱤᱰᱮᱴ ᱦᱚᱸ ᱢᱮᱱᱟᱜ ᱠᱚᱣᱟ ᱯᱟᱞᱮᱱ ᱫᱚ᱾ ᱟᱨ ᱱᱚᱰᱮ ᱵᱤᱭᱮᱰ ᱡᱷᱚᱛᱚ ᱦᱚᱲᱟᱜ ᱢᱮᱱᱟᱜ ᱟᱠᱟᱫ ᱥᱮ ᱵᱟᱝᱟ, ᱱᱚᱝᱠᱟᱱᱟᱜ ᱟᱹᱰᱤ ᱜᱚᱴᱟᱝ ᱜᱮ ᱫᱟᱹᱵᱤ ᱱᱚᱰᱮ ᱟᱵᱚ ᱛᱮᱦᱮᱧ ᱵᱚᱱ ᱮᱢ ᱠᱮᱫᱟ ᱡᱮ ᱱᱚᱣᱟ ᱠᱚᱫᱚ ᱥᱚᱪᱪᱷᱚᱛᱟ ᱥᱟᱶᱛᱮ ᱡᱮᱢᱚᱱ ᱱᱚᱣᱟ ᱮᱯᱚᱭᱮᱱᱴᱢᱮᱱᱴ ᱫᱚ ᱦᱩᱭᱩᱜ ᱢᱟ᱾ ᱟᱨ ᱵᱟᱨ ᱵᱟᱨ ᱱᱚᱣᱟ ᱢᱮᱱ ᱦᱩᱭ ᱠᱟᱱᱟ ᱡᱮ ᱥᱟᱱᱛᱟᱲ ᱯᱟᱹᱨᱥᱤ, ᱥᱟᱱᱛᱟᱲ ᱞᱟᱠᱪᱟᱨ ᱟᱨ ᱱᱚᱣᱟ ᱚᱞ ᱪᱤᱠᱤ ᱫᱚ ᱵᱟᱰᱟᱭᱟᱱ ᱢᱟᱪᱮᱫ ᱜᱮ ᱚᱸᱰᱮ ᱫᱚᱠᱚ ᱦᱩᱭᱩᱜ ᱢᱟ᱾ ᱱᱚᱜᱼᱚ ᱱᱟ ᱠᱟᱛᱷᱟ ᱵᱟᱨ ᱵᱟᱨ ᱢᱮᱱ ᱦᱩᱭᱱᱟ᱾ ᱚᱱᱟᱨᱮ ᱱᱩᱠᱩ ᱱᱩᱱᱟᱹᱜ ᱨᱟᱹᱥᱠᱟᱹ ᱠᱚ ᱵᱩᱡᱷᱟᱹᱣ ᱮᱫᱟ ᱡᱮ ᱥᱟᱱᱛᱟᱲᱤ ᱯᱟᱹᱨᱥᱤ ᱛᱮ ᱱᱚᱜᱼᱚᱭ ᱡᱮ ᱢᱟᱱᱮ ᱢᱟᱪᱮᱫ ᱠᱚ ᱵᱟᱦᱟᱞᱮᱱ ᱫᱚ, ᱡᱟᱦᱟᱸ ᱵᱤᱱᱤᱰ ᱦᱩᱭ ᱠᱟᱱᱟ, ᱱᱚᱣᱟ ᱵᱤᱱᱤᱰ ᱡᱚᱠᱷᱚᱱ ᱦᱩᱭ ᱠᱟᱱᱟ, ᱟᱹᱰᱤ ᱡᱳᱨ ᱱᱩᱠᱩ ᱮᱥᱮᱥᱥᱤ ᱯᱟᱦᱴᱟ ᱠᱷᱚᱱ ᱠᱩᱥᱤ ᱠᱚ ᱥᱚᱫᱚᱨ ᱟᱠᱟᱫᱟ ᱟᱵᱚ ᱥᱟᱢᱟᱝ ᱨᱮ᱾ ᱱᱩᱠᱩ ᱠᱚ ᱢᱮᱱᱫᱟ ᱡᱮ ᱮᱴᱟᱜ ᱮᱴᱟᱜ ᱯᱟᱹᱨᱥᱤ ᱨᱮᱱᱟᱜ ᱡᱚᱠᱷᱚᱱ ᱵᱤᱱᱤᱰ ᱦᱩᱭᱩᱜᱼᱟ, ᱱᱚᱣᱟ ᱯᱟᱨᱥᱮᱱᱴᱮᱡᱽ ᱞᱮᱠᱟᱛᱮ ᱟᱹᱰᱤ ᱜᱮ ᱞᱟᱛᱟᱨ ᱜᱮᱭᱟ, ᱢᱮᱱᱠᱷᱟᱱ ᱥᱟᱱᱛᱟᱲᱤ ᱵᱤᱫᱟᱹᱞ ᱨᱮᱫᱚ ᱞᱮ ᱧᱮᱞ ᱠᱮᱫᱟ ᱯᱨᱟᱭ 34 ᱥᱟᱭᱠᱟᱲᱟ, ᱢᱟᱱᱮ ᱥᱟᱭᱠᱟᱲᱟ 34 ᱦᱚᱲ ᱱᱚᱣᱟ ᱨᱮᱠᱚ ᱮᱪᱤᱵᱷᱢᱮᱱᱴ ᱠᱟᱫᱟ ᱥᱮ ᱱᱚᱣᱟ ᱨᱮ ᱯᱟᱥ ᱟᱠᱟᱫᱟ ᱠᱚ, ᱦᱤᱡᱩᱜ ᱠᱟᱱᱟ ᱠᱚ ᱯᱮᱱᱮᱞ ᱨᱮ᱾ ᱚᱱᱟ ᱫᱚ ᱟᱹᱰᱤ ᱨᱟᱹᱥᱠᱟᱹ ᱨᱮᱱᱟᱜ ᱟᱨ ᱜᱚᱨᱚᱵᱽ ᱨᱮᱱᱟᱜ ᱠᱟᱱᱟ᱾ ᱱᱚᱣᱟ ᱨᱮ ᱢᱟᱪᱮᱫ ᱥᱮᱢᱞᱮᱫ ᱥᱮ ᱟᱯᱮ ᱯᱟᱦᱴᱟ ᱠᱷᱚᱱ ᱦᱚᱸ ᱡᱮᱢᱚᱱ ᱩᱱᱠᱩ ᱫᱟᱨᱟᱭ ᱠᱟᱱ ᱫᱤᱱ ᱨᱮ ᱮᱠᱫᱚᱢ ᱦᱟᱞᱮ ᱜᱮ ᱱᱟᱜ ᱠᱷᱟᱱ ᱟᱨᱦᱚᱸ ᱡᱟᱦᱟᱸ ᱠᱚ ᱵᱷᱮᱠᱮᱱᱴ ᱢᱮᱱᱟᱜᱼᱟ, ᱚᱱᱟ ᱠᱚ ᱵᱷᱮᱠᱮᱱᱴ ᱞᱟᱹᱜᱤᱫ ᱛᱮ ᱟᱨᱦᱚᱸ ᱠᱚ ᱦᱟᱛᱟᱣ ᱠᱚᱣᱟ᱾ ᱱᱚᱣᱟ ᱱᱤᱛᱚᱜ ᱜᱮ ᱢᱮᱱ ᱠᱮᱫᱟ, ᱟᱯᱮ ᱥᱟᱹᱛᱚᱜ ᱯᱮ, ᱱᱚᱣᱟ ᱠᱟᱛᱷᱟᱭ ᱢᱮᱱ ᱠᱮᱫᱟ ᱟᱨᱠᱤ᱾ ᱱᱚᱣᱟ ᱫᱚ ᱟᱹᱰᱤ ᱨᱟᱹᱥᱠᱟᱹ᱾ ᱟᱫᱚ ᱱᱚᱝᱠᱟ ᱢᱤᱫᱴᱟᱝ ᱠᱩᱠᱞᱤ, ᱡᱟᱦᱟᱸᱭ ᱠᱚ ᱥᱟᱱᱛᱟᱲᱤ ᱛᱮᱠᱚ ᱯᱟᱲᱦᱟᱣ ᱠᱟᱫᱟ, ᱱᱩᱠᱩ ᱠᱚᱴᱷᱮᱱ ᱠᱷᱚᱱ ᱢᱤᱫᱴᱟᱝ ᱠᱩᱠᱞᱤ ᱥᱮᱴᱮᱨᱚᱜ ᱠᱟᱱᱟ ᱡᱮ ᱡᱟᱦᱟᱸᱭ ᱠᱚ ᱵᱤᱮᱰ ᱠᱚ ᱠᱚᱨᱟᱣ ᱠᱮᱫᱟ, ᱥᱟᱱᱛᱟᱲᱤ ᱟᱛᱮᱫ, ᱥᱟᱱᱛᱟᱲᱤ ᱥᱟᱵᱡᱮᱠᱴ ᱟᱛᱮᱫ ᱠᱚ ᱯᱟᱲᱦᱟᱣ ᱠᱟᱫᱟ, ᱩᱱᱠᱩ ᱠᱚ ᱥᱟᱢᱟᱝ ᱨᱮ ᱱᱩᱠᱩ ᱠᱚ ᱞᱟᱹᱭᱫᱟ ᱡᱮ ᱡᱟᱦᱟᱸᱭ ᱠᱚ ᱥᱟᱱᱛᱟᱲᱤ ᱵᱟᱝ ᱠᱚ ᱵᱟᱲᱟᱭᱟ, ᱚᱱᱠᱟᱱ ᱠᱚᱣᱟᱜ ᱞᱤᱥᱴ ᱠᱚᱜᱮ ᱯᱮᱱᱮᱞ ᱞᱤᱥᱴ ᱨᱮ ᱡᱟᱹᱥᱛᱤ ᱧᱮᱞᱚᱜ ᱠᱟᱱᱟ᱾ ᱟᱫᱚ ᱡᱟᱦᱟᱸᱭ ᱠᱚ ᱥᱟᱱᱛᱟᱲᱤ ᱟᱛᱮᱫ ᱵᱤᱮᱰ ᱠᱚ ᱠᱚᱨᱟᱣ ᱠᱮᱫᱟ ᱥᱮ ᱥᱟᱱᱛᱟᱲᱤ ᱥᱟᱵᱡᱮᱠᱴ ᱟᱛᱮᱫ ᱠᱚ ᱯᱟᱲᱦᱟᱣ ᱮᱱᱟ, ᱟᱨ ᱱᱩᱠᱩ ᱠᱚ ᱟᱠᱚ ᱥᱟᱢᱟᱝ ᱨᱮ ᱵᱟᱝ ᱠᱚ ᱥᱟᱯᱷᱟ ᱥᱟᱹᱯᱷᱤ ᱫᱟᱲᱮᱭᱟᱜ ᱠᱟᱱᱟ ᱡᱮ ᱥᱟᱹᱨᱤᱜᱮ ᱟᱞᱮ ᱠᱚ ᱱᱚᱣᱟ ᱨᱮ ᱪᱮᱫ ᱞᱮᱠᱟ ᱫᱟᱣ ᱞᱮ ᱧᱟᱢᱟ ᱥᱮ ᱵᱟᱝ᱾ ᱟᱫᱚ ᱦᱚᱸᱜᱼᱚ ᱱᱚᱣᱟ ᱠᱚ ᱤᱫᱤ ᱠᱟᱛᱮᱫ ᱠᱤ ᱡᱟᱦᱟᱱᱟᱜ ᱟᱨᱚ ᱚᱱᱠᱟᱱᱟᱜ ᱡᱟᱦᱟᱱᱟᱜ ᱠᱟᱛᱷᱟ ᱵᱩᱡᱷᱟᱹᱣ ᱛᱤᱭᱳᱜ ᱮᱱᱟ ᱜᱟᱯᱟᱞᱢᱟᱨᱟᱣ ᱛᱟᱞᱟᱨᱮ? ᱱᱚᱰᱮ ᱵᱳᱭᱫᱚᱱᱟᱛᱷ ᱵᱟᱹᱵᱩ ᱟᱹᱰᱤ ᱪᱷᱟᱴᱮ ᱞᱟᱹᱭ ᱟᱠᱟᱫ ᱛᱟᱵᱚᱱᱟ ᱡᱮ ᱱᱚᱜᱼᱚᱭ ᱡᱮ ᱯᱳᱭᱞᱳ ᱯᱚᱨᱤᱠᱠᱷᱟ ᱦᱩᱭᱱᱟ, ᱱᱚᱣᱟ ᱨᱮ 34% ᱡᱟᱦᱟᱸ ᱥᱟᱠᱥᱮᱥ ᱧᱮᱞ ᱟᱠᱟᱱᱟ, ᱚᱱᱟ ᱨᱮᱦᱚᱸ ᱧᱮᱞᱚᱜᱚᱜ ᱠᱟᱱᱟ ᱡᱮ ᱵᱷᱮᱠᱮᱱᱥᱤ ᱡᱟᱦᱟᱸ ᱢᱮᱱᱟᱜᱼᱟ, ᱚᱱᱟ ᱵᱷᱮᱠᱮᱱᱥᱤ ᱚᱱᱩᱡᱟᱭᱤ ᱠᱤᱱᱛᱩ ᱢᱟᱱᱮ ᱯᱩᱨᱟᱹ ᱵᱷᱮᱠᱮᱱᱴ ᱜᱮ ᱢᱮᱱᱟᱜᱼᱟ᱾ ᱵᱷᱮᱠᱮᱱᱥᱤ ᱚᱱᱩᱡᱟᱭᱤ ᱠᱤᱱᱛᱩ ᱚᱱᱟ ᱥᱟᱠᱥᱮᱥ ᱫᱚ ᱵᱟᱝ ᱦᱩᱭ ᱟᱠᱟᱱᱟ᱾ ᱟᱨᱚ ᱱᱟᱣᱟ ᱠᱟᱨᱛᱮ ᱟᱵᱟᱨ ᱯᱚᱨᱤᱠᱠᱷᱟ ᱦᱩᱭᱩᱜᱼᱟ ᱱᱟᱣᱟ, ᱱᱚᱣᱟ ᱯᱷᱩᱞᱯᱷᱤᱞ ᱯᱚᱨᱮ᱾ ᱛᱟᱨ ᱠᱟᱨᱚᱱ ᱧᱮᱞᱚᱜᱚᱜ ᱠᱟᱱᱟ ᱡᱮ ᱢᱚᱫᱽᱫᱷᱚ ᱥᱤᱠᱠᱷᱟ ᱯᱚᱨᱥᱚᱫ ᱚᱱᱟ ᱠᱚ ᱠᱟᱴ ᱚᱯᱷ ᱟᱭ, ᱡᱟᱦᱟᱸᱭ ᱠᱚᱣᱟᱜ ᱥᱟᱱᱛᱟᱲᱤ ᱢᱟᱱᱮ ᱯᱟᱹᱨᱥᱤ ᱜᱮ ᱵᱟᱹᱱᱩᱜᱼᱟ, ᱢᱟᱫᱽᱫᱷᱚᱢᱤᱠ, ᱩᱪᱪᱚ ᱢᱟᱫᱽᱫᱷᱚᱢᱤᱠ ᱥᱮ ᱜᱨᱮᱡᱩᱭᱮᱥᱚᱱ ᱞᱮᱵᱮᱞ ᱨᱮ ᱥᱟᱱᱛᱟᱲᱤ ᱵᱟᱹᱱᱩᱜ ᱛᱟᱠᱚᱣᱟ, ᱚᱱᱠᱟᱱ ᱜᱤᱫᱽᱨᱟᱹ ᱠᱚ ᱱᱩᱠᱩ ᱚᱸᱰᱮ ᱠᱚ ᱜᱮᱫᱚᱜᱼᱟ᱾ ᱛᱚ ᱚᱱᱟ ᱜᱮᱫ ᱞᱮᱱᱠᱷᱟᱱ ᱟᱨᱚ ᱟᱵᱚᱣᱟᱜ ᱵᱷᱮᱠᱮᱱᱥᱤ ᱫᱚ ᱛᱟᱦᱮᱱ ᱠᱟᱱ ᱜᱮᱭᱟ᱾ ᱚᱱᱟ ᱞᱮᱠᱟᱛᱮ ᱪᱮᱭᱟᱨᱢᱮᱱ ᱥᱟᱦᱮᱵ ᱮ ᱢᱮᱱ ᱠᱟᱫᱟ ᱥᱮ ᱥᱮᱠᱨᱮᱴᱟᱨᱤ ᱥᱟᱦᱮᱵ ᱮ ᱢᱮᱱ ᱠᱟᱫᱟ, ᱠᱷᱩᱵ ᱛᱟᱲᱟᱛᱟᱲᱤ ᱜᱮ ᱟᱨᱦᱚᱸ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱᱟᱜ ᱱᱚᱝᱠᱟ ᱱᱤᱨᱫᱮᱥ ᱢᱮᱱᱟᱜᱼᱟ ᱡᱮ ᱟᱹᱰᱤ ᱞᱚᱜᱚᱱ ᱜᱮ ᱟᱨ ᱢᱤᱫ ᱫᱷᱟᱣ ᱢᱟᱱᱮ ᱯᱚᱨᱤᱠᱠᱷᱟ ᱦᱩᱭᱩᱜᱼᱟ, ᱡᱟᱦᱟᱸ ᱫᱚ ᱟᱵᱚᱨᱮᱱ ᱥᱟᱱᱛᱟᱲᱤ ᱯᱟᱹᱨᱥᱤ ᱥᱮ ᱵᱤᱮᱰ ᱠᱚ ᱡᱟᱦᱟᱸᱭ ᱠᱚ ᱯᱟᱲᱦᱟᱣ ᱠᱟᱫᱟ, ᱚᱱᱟ ᱥᱟᱶᱛᱮ ᱡᱟᱦᱟᱸ ᱥᱟᱹᱨᱤ ᱥᱟᱹᱨᱤ ᱜᱮ ᱫᱚᱠᱠᱷᱚ ᱟᱵᱚ ᱵᱚᱱ ᱢᱚᱱᱮᱜ ᱠᱟᱱᱟ, ᱟᱵᱚ ᱚᱱᱠᱟ ᱵᱷᱟᱵᱛᱮ ᱛᱮᱭᱟᱨᱚᱜ ᱦᱩᱭᱩᱜ ᱛᱟᱵᱚᱱᱟ ᱮᱵᱚᱝ ᱚᱱᱟᱨᱮ ᱥᱮᱞᱮᱫᱚᱜ ᱦᱩᱭᱩᱜ ᱛᱟᱵᱚᱱᱟ᱾ ᱤᱧ ᱫᱚ ᱠᱷᱩᱵ ᱤᱧ ᱟᱥᱟᱵᱟᱫᱤ ᱠᱟᱹᱱᱟᱹᱧ, ᱛᱟᱨ ᱠᱟᱨᱚᱱ ᱱᱚᱜᱼᱚᱭ ᱡᱮ ᱥᱟᱱᱛᱟᱲᱤ ᱢᱤᱰᱤᱭᱟᱢ ᱛᱮ ᱛᱮᱦᱮᱧ ᱢᱤᱫᱴᱮᱱ ᱡᱚᱵ ᱚᱯᱚᱨᱪᱩᱱᱤᱴᱤ ᱵᱚᱱ ᱛᱮᱭᱟᱨ ᱫᱟᱲᱮ ᱠᱟᱣᱫᱟ ᱮᱵᱚᱝ ᱚᱱᱟᱨᱮ ᱟᱵᱚᱨᱮᱱ ᱥᱟᱱᱛᱟᱲᱤ ᱯᱟᱹᱴᱷᱩᱣᱟᱹ ᱡᱟᱦᱟᱸᱭ ᱠᱚ ᱢᱮᱱᱟᱜ ᱠᱚᱣᱟ ᱩᱱᱠᱩ ᱠᱚ ᱛᱮᱭᱟᱨᱚᱜ ᱢᱟ ᱮᱵᱚᱝ ᱟᱵᱚ ᱢᱟᱪᱮᱫ ᱥᱮᱢᱞᱮᱫ ᱯᱟᱦᱴᱟ ᱠᱷᱚᱱᱟᱜ ᱦᱚᱸ ᱩᱱᱠᱩ ᱜᱚᱲᱚ ᱵᱚᱱ ᱮᱢᱟ ᱠᱚᱣᱟ ᱡᱟᱛᱮ ᱱᱚᱣᱟ ᱠᱚ ᱠᱳᱣᱟᱞᱤᱯᱷᱟᱭ ᱫᱟᱲᱮᱭᱟᱜ ᱢᱟ᱾ ᱱᱚᱣᱟ ᱞᱤᱥᱴ ᱨᱮ ᱠᱤᱪᱷᱩ ᱪᱷᱟᱹᱛᱤᱠ ᱢᱟᱪᱮᱫ ᱠᱚᱠᱚ ᱵᱟᱦᱟᱞᱚᱜ ᱠᱟᱱᱟ᱾ ᱟᱫᱚ ᱱᱩᱠᱩ ᱦᱟᱯᱮᱱ ᱫᱤᱱ ᱨᱮ ᱡᱮ ᱵᱟᱝᱞᱟ ᱢᱤᱰᱤᱭᱟᱢ ᱨᱮ ᱢᱤᱭᱩᱪᱩᱣᱟᱞ ᱴᱨᱟᱱᱥᱯᱷᱟᱨ ᱠᱟᱛᱮ ᱵᱟᱝ ᱠᱚ ᱪᱟᱞᱟᱜᱼᱟ ᱵᱟ ᱡᱮᱱᱟᱨᱮᱞ ᱴᱨᱟᱱᱥᱯᱷᱟᱨ ᱠᱟᱛᱮ ᱚᱱᱠᱟ ᱵᱟᱝ ᱠᱚ ᱪᱟᱞᱟᱜᱼᱟ, ᱚᱱᱠᱟᱱᱟᱜ ᱡᱟᱦᱟᱸ ᱫᱤᱥ ᱦᱩᱫᱤᱥ ᱠᱚ ᱮᱥᱮᱥᱥᱤ ᱠᱚᱢᱤᱥᱚᱱᱟᱨ ᱠᱷᱚᱱ ᱠᱚ ᱮᱢ ᱠᱮᱜᱼᱟ ᱥᱮ ᱵᱟᱝ? ᱱᱚᱣᱟ ᱫᱚ ᱟᱵᱚ ᱢᱟᱪᱮᱫ ᱥᱮᱢᱞᱮᱫ ᱯᱟᱦᱴᱟ ᱠᱷᱚᱱ ᱫᱟᱹᱵᱤ ᱦᱩᱭ ᱠᱟᱱᱟ ᱡᱮ ᱟᱵᱚ ᱵᱚᱱ ᱵᱟᱰᱟᱭᱟ 2010 ᱨᱮ ᱯᱨᱟᱭᱢᱟᱨᱤ ᱨᱮ ᱱᱚᱝᱠᱟᱱ ᱢᱤᱫᱴᱮᱱ ᱤᱭᱟᱹ ᱦᱩᱭ ᱞᱮᱱᱟ, ᱮᱯᱚᱭᱮᱱᱴᱢᱮᱱᱴ ᱦᱩᱭ ᱞᱮᱱᱟ᱾ ᱟᱫᱚ ᱩᱱ ᱥᱚᱢᱚᱭ ᱧᱮᱞ ᱟᱠᱟᱱᱟ ᱡᱮ ᱥᱟᱱᱛᱟᱲᱤ ᱯᱟᱹᱨᱥᱤ ᱞᱟᱹᱜᱤᱫ ᱢᱟᱪᱮᱫ ᱠᱚ ᱵᱟᱦᱟᱞ ᱮᱱᱟ ᱟᱨ ᱵᱟᱝᱞᱟ ᱢᱟᱫᱽᱫᱷᱚᱢ ᱨᱮᱠᱚ ᱱᱩᱠᱩ ᱫᱚᱠᱚ ᱛᱟᱦᱮᱸ ᱩᱨᱤᱡ ᱮᱱᱟ᱾ ᱱᱩᱠᱩ ᱠᱚᱫᱚ ᱟᱹᱰᱤ ᱞᱟᱲᱟᱣᱱᱟ ᱛᱟᱭᱚᱢ, ᱦᱩᱞᱥᱟᱹᱭ ᱛᱟᱭᱚᱢ ᱦᱚᱸ ᱱᱩᱠᱩ ᱫᱚ ᱥᱟᱱᱛᱟᱲ ᱢᱤᱰᱤᱭᱟᱢ ᱨᱮ ᱵᱟᱝ ᱟᱹᱜᱩ ᱥᱚᱢᱵᱷᱚᱵ ᱟᱠᱟᱱᱟ᱾ ᱚᱱᱟ ᱦᱚᱛᱮᱡ ᱛᱮ ᱱᱤᱭᱟᱹ ᱵᱮᱲᱟ ᱫᱚ ᱟᱵᱚᱣᱟᱜ ᱡᱟᱦᱟᱸ ᱛᱮᱦᱮᱧ ᱱᱚᱜᱼᱚᱭ ᱵᱚᱱ ᱮᱢ ᱠᱮᱫ ᱫᱚ ᱟᱵᱚᱣᱟᱜ ᱫᱟᱹᱵᱤ ᱥᱚᱱᱚᱫ, ᱱᱚᱣᱟ ᱨᱮ ᱚᱱᱟ ᱦᱚᱸ ᱢᱮᱱᱟᱜᱼᱟ ᱡᱮ ᱡᱟᱦᱟᱸᱭ ᱥᱟᱱᱛᱟᱲᱤ ᱢᱤᱰᱤᱭᱟᱢ ᱨᱮᱠᱚ ᱱᱚᱰᱮ ᱠᱚ ᱰᱮᱯᱩᱴᱚᱜᱼᱟ ᱥᱮ ᱱᱚᱰᱮ ᱱᱤᱭᱳᱜᱚᱜᱼᱟ ᱠᱚ, ᱱᱚᱰᱮ ᱠᱚ ᱵᱟᱦᱟᱞᱚᱜᱼᱟ, ᱩᱱᱠᱩ ᱫᱚ ᱡᱮᱢᱚᱱ ᱥᱟᱱᱛᱟᱲᱤ ᱞᱟᱹᱜᱤᱫ ᱜᱮᱠᱚ ᱵᱟᱦᱟᱞᱚᱜ ᱢᱟ, ᱩᱱᱠᱩ ᱫᱚ ᱮᱴᱟᱜ ᱥᱮᱫ ᱟᱞᱚ ᱠᱚ ᱥᱮᱱ ᱫᱟᱲᱮᱭᱟᱜ ᱢᱟ᱾ ᱱᱚᱣᱟ ᱫᱚ ᱟᱵᱚᱣᱟᱜ ᱢᱤᱫᱴᱮᱱ ᱵᱟᱠᱷᱟᱱ ᱵᱟᱝ ᱴᱷᱤᱠ ᱦᱩᱭᱩᱜᱼᱟ ᱟᱨᱠᱤ᱾ ᱱᱚᱣᱟ ᱫᱚ ᱟᱵᱚ ᱵᱚᱱ ᱫᱟᱹᱵᱤ ᱠᱟᱫᱟ ᱢᱟᱪᱮᱫ ᱥᱮᱢᱞᱮᱫ ᱯᱟᱦᱴᱟ ᱠᱷᱚᱱ᱾